ᱵᱟᱹᱵᱩ ᱭᱟ, ᱩᱱ ᱢᱟᱨᱟᱝ ᱢᱟᱨᱟᱝ ᱦᱟᱨᱟ ᱡᱩᱣᱟᱹᱱ ᱠᱚᱲᱟ ᱛᱟᱦᱮᱸ ᱛᱩᱞᱩᱡ ᱵᱟᱯᱮ ᱟᱴᱠᱟᱣ ᱫᱟᱲᱮᱭᱟᱜ ᱠᱤᱱᱟ? ᱟᱹᱛᱩ ᱦᱚᱪᱚ ᱠᱮᱫ ᱠᱤᱱ ᱜᱮᱭᱟ ᱯᱮ᱾ ᱮ ᱠᱟᱠᱟ, ᱤᱧ ᱪᱟᱞᱟᱣ ᱵᱟᱲᱟ ᱛᱮᱜᱮ ᱠᱤᱱ ᱪᱟᱞᱟᱣ ᱮᱱ ᱫᱚ᱾ ᱟᱢ ᱪᱟᱞᱟᱣ ᱵᱟᱲᱟ ᱛᱮᱜᱮ ᱠᱤᱱ ᱪᱟᱞᱟᱣ ᱮᱱᱟ? ᱟᱫᱚ ᱚᱸᱰᱮ ᱥᱮᱴᱮᱨᱚᱜ ᱛᱮᱜᱮ ᱚᱸᱰᱮ ᱠᱤᱱ ᱪᱟᱞᱟᱣ ᱮᱱᱟ ᱩᱱᱠᱤᱱ ᱢᱟ᱾ ᱛᱤᱱᱟᱹᱜ ᱢᱟᱨᱟᱝ ᱵᱟᱹᱞᱤᱭᱟᱢ ᱠᱟᱹᱱᱟᱹᱧ ᱥᱮ, ᱱᱩᱭ ᱩᱱᱟᱹᱜ ᱫᱟᱲᱮ ᱢᱟᱲᱮ, ᱱᱩᱭ ᱦᱤᱞᱤ ᱛᱟᱹᱠᱤᱱ ᱵᱟᱭ ᱴᱟᱦᱨᱟᱣ ᱫᱟᱲᱮᱭᱟᱜ ᱠᱟᱱᱟ, ᱤᱧ ᱫᱚ ᱪᱤᱠᱟᱹᱧ ᱴᱟᱦᱨᱟᱣ ᱠᱮᱠᱤᱱᱟ? ᱚᱱᱟᱛᱮ ᱤᱧ ᱪᱟᱞᱟᱣ ᱦᱚᱪᱚᱣᱟᱜ ᱠᱤᱱᱟ᱾ ᱵᱟᱵᱟ, ᱦᱟᱯᱮ, ᱦᱟᱯᱮ, ᱦᱟᱯᱮ᱾ No, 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 no. ᱮ ᱦᱤᱞᱤ᱾ ᱮ ᱛᱮᱭᱟ ᱢᱟᱭᱟ᱾ ᱭᱟ, ᱦᱤᱞᱤ ᱛᱟᱹᱞᱤᱧ ᱢᱟ ᱢᱤᱫ ᱛᱮᱜᱮ ᱞᱤᱧ ᱦᱮᱡ ᱮᱱ ᱫᱚ᱾ ᱦᱤᱞᱤ ᱫᱚ ᱚᱠᱟᱨᱮ ᱟᱨᱦᱚᱸᱧ ᱵᱟᱹᱜᱤ ᱦᱚᱴᱚ ᱟᱫᱮᱭᱟ? ᱥᱮ ᱭᱟᱧ ᱨᱩᱣᱟᱹᱲ ᱦᱚᱪᱚ ᱠᱮᱫᱮᱭᱟ? ᱮ ᱴᱚᱬᱮ᱾ ᱦᱟᱹᱴᱷᱟ᱾ ᱟᱢ ᱥᱟᱞᱟ ᱦᱤᱞᱤ ᱫᱚ ᱟᱫᱚ ᱤᱧ ᱛᱟᱭᱚᱢ ᱨᱮᱢ ᱪᱤᱱᱛᱟᱹ ᱠᱟᱱᱟᱢ, ᱦᱚᱨᱚ ᱵᱚᱨᱚ ᱦᱚᱪᱚᱧ ᱠᱟᱱᱟ᱾ ᱭᱟ, ᱟᱢ ᱛᱟᱭᱚᱢ ᱨᱮᱧ ᱪᱤᱱᱛᱟᱹ ᱠᱟᱱᱟ᱾ ᱟᱢ ᱞᱟᱹᱭ ᱢᱮ ᱢᱟᱥᱮ, ᱩᱱᱤ ᱦᱤᱡᱩᱜᱼᱟᱭ ᱥᱮ ᱵᱟᱝ? ᱛᱤᱱ ᱜᱷᱟᱹᱲᱤᱡ ᱱᱚᱝᱠᱟ ᱫᱚᱞᱟᱝ ᱛᱤᱸᱜᱩ ᱠᱚᱜᱼᱟ, ᱞᱟᱹᱭ ᱢᱮᱥᱮ? ᱴᱮᱱᱥᱚᱱ ᱟᱞᱚᱢ ᱦᱟᱛᱟᱣᱟ ᱥᱮ, ᱞᱟᱹᱭ ᱟᱠᱟᱫᱮ ᱦᱤᱡᱩᱜ ᱠᱟᱱᱟᱭ ᱱᱟ᱾ ᱟᱢ ᱠᱷᱟᱹᱞᱤ ᱢᱟᱱᱮ ᱯᱮᱭᱟᱨ ᱟᱠᱟᱫᱮᱭᱟᱢ, ᱠᱷᱟᱹᱞᱤ ᱢᱟᱱᱮ ᱟᱡ ᱞᱟᱹᱜᱤᱫ ᱵᱟᱢ ᱛᱟᱺᱜᱤ ᱫᱟᱲᱮᱭᱟᱜᱼᱟ ᱥᱮ? ᱟᱨ ᱛᱟᱺᱜᱤ ᱧᱚᱜ ᱢᱮ, ᱦᱤᱡᱩᱜ ᱠᱟᱱ ᱜᱮᱭᱟ ᱦᱟᱸᱜ ᱵᱟᱲᱟᱭ᱾ ᱛᱟᱺᱜᱤ ᱫᱚᱧ ᱛᱟᱺᱜᱤ ᱧᱚᱜ ᱜᱮᱭᱟ, ᱟᱨ ᱩᱱᱠᱩ ᱠᱚ ᱦᱤᱡᱩᱜᱼᱟ ᱡᱩᱫᱤ, ᱧᱮᱞ ᱮᱢᱟᱱ ᱢᱮᱭᱟ ᱠᱚ ᱡᱩᱫᱤ᱾ ᱭᱟ, ᱟᱞᱚ ᱥᱮᱢ ᱪᱤᱱᱛᱟᱹ, ᱤᱧ ᱢᱮᱱᱟᱜ ᱠᱟᱹᱫᱤᱧ ᱫᱚ᱾ ᱪᱮᱫ ᱦᱚᱸ ᱱᱟ ᱵᱟᱠᱚ ᱪᱤᱭᱟᱹ ᱰᱟᱣᱩᱴ ᱜᱚᱫ ᱢᱮᱭᱟ ᱵᱟᱲᱟᱭ ᱠᱮᱭᱟ᱾ ᱵᱟᱠᱚ ᱰᱟᱣᱩᱴ ᱤᱧᱟ ᱱᱟᱦᱟᱜ᱾ ᱦᱚᱸ, ᱴᱷᱤᱠ ᱜᱮᱭᱟ, ᱛᱤᱨᱮ ᱦᱤᱡᱩᱜ ᱮᱢ ᱞᱟᱹᱭ ᱠᱟᱫᱮᱭᱟ, ᱚᱱᱟ ᱜᱮ ᱠᱟᱛᱷᱟ ᱫᱚ᱾ ᱦᱤᱡᱩᱜ ᱠᱟᱱᱟ, ᱦᱤᱡᱩᱜ ᱠᱟᱱᱟ, ᱴᱮᱱᱥᱚᱱ ᱟᱞᱚᱢ ᱦᱟᱛᱟᱣᱟ᱾ ᱩᱱᱤ ᱦᱤᱡᱩᱜ ᱠᱟᱱᱟᱭ ᱱᱟᱦᱟᱜ ᱵᱟᱲᱟᱭ ᱠᱮᱭᱟ, ᱱᱚᱰᱮ ᱞᱟᱝ ᱛᱟᱺᱜᱤ ᱦᱟᱛᱟᱲ ᱠᱟᱭᱟ᱾ ᱦᱮᱸ ᱛᱮᱭᱟ ᱦᱤᱞᱤ, ᱟᱢ ᱫᱚ ᱟᱹᱰᱤᱢ ᱤᱭᱟᱹ ᱵᱟᱭᱟ᱾ ᱭᱟ, ᱦᱤᱞᱤ ᱟᱞᱚᱢ ᱦᱚᱦᱚᱣᱟᱹᱧᱟ ᱥᱮ, ᱤᱧ ᱫᱚ ᱟᱹᱲᱤᱥ ᱜᱤᱧ ᱵᱩᱡᱷᱟᱹᱣᱮᱫᱼᱟ᱾ ᱟᱹᱲᱤᱥ ᱜᱮᱢ ᱵᱩᱡᱷᱟᱹᱣᱮᱫᱼᱟ? ᱫᱩᱞᱟᱹᱲ ᱠᱟᱜ ᱢᱮ, ᱠᱚᱢ ᱥᱮ ᱠᱚᱢ ᱧᱩᱛᱩᱢ ᱟᱛᱮ ᱨᱮᱦᱚᱸ ᱦᱚᱦᱚᱣᱟᱹᱧ ᱢᱮᱥᱮ᱾ ᱚ ᱦᱚ, ᱧᱩᱛᱩᱢ ᱠᱟᱛᱮᱧ ᱦᱚᱦᱚᱣᱟᱢᱟ ᱵᱟ᱾ ᱭᱟ, ᱧᱮᱞ ᱢᱮ ᱫᱩᱞᱤ, ᱟᱢ ᱢᱟ ᱤᱧᱟᱹᱜ ᱠᱟᱛᱷᱟ ᱜᱮ ᱵᱟᱢ ᱵᱩᱡᱷᱟᱹᱣ ᱫᱟᱲᱮᱭᱟᱜ ᱠᱟᱱ ᱫᱚ᱾ ᱤᱧᱤᱧ ᱞᱟᱹᱭᱟᱢ ᱠᱟᱱ ᱛᱟᱦᱮᱸᱫ ᱥᱮ ᱡᱮ ᱠᱟᱹᱴᱤᱡ ᱫᱟᱬᱟᱱ ᱞᱟᱝ ᱪᱟᱞᱟᱣ ᱧᱚᱜᱚᱜᱼᱟ ᱢᱮᱱᱛᱮ᱾ ᱚ, ᱫᱟᱬᱟᱱ ᱞᱟᱝ ᱪᱟᱞᱟᱣ ᱧᱚᱜᱚᱜᱼᱟ᱾ ᱤᱧ ᱫᱚ ᱪᱮᱫ ᱪᱷᱚᱵᱤ ᱛᱤᱧ ᱩᱰᱩᱠ ᱦᱤᱡᱩᱜᱼᱟ, ᱞᱟᱹᱭ ᱢᱮ ᱢᱟᱥᱮ, ᱪᱤᱠᱟᱹᱛᱤᱧ ᱪᱟᱞᱟᱜᱼᱟ ᱫᱟᱬᱟᱱ? ᱭᱟ, ᱡᱟᱦᱟᱱᱟᱜ ᱪᱷᱚᱵᱤ ᱠᱟᱛᱮ ᱜᱮᱢ ᱩᱰᱩᱠ ᱦᱤᱡᱩᱜᱼᱟ ᱥᱮ? ᱧᱮᱞ ᱢᱮ ᱦᱤᱞᱤ, ᱱᱚᱜᱼᱚᱭ ᱧᱮᱞ ᱢᱮ, ᱱᱚᱜᱼᱚᱭ ᱜᱟᱰᱟ ᱫᱟᱜ, ᱱᱚᱣᱟ ᱛᱤᱱᱟᱹᱜ ᱪᱚᱨᱚᱠ ᱧᱮᱞ ᱢᱮᱥᱮ, ᱫᱟᱬᱟ ᱫᱟᱬᱟ ᱛᱮ ᱦᱟᱸᱰᱮ ᱫᱚᱨᱭᱟ ᱪᱟᱞᱟᱜ ᱠᱟᱱᱟ᱾ ᱴᱷᱤᱠ ᱚᱱᱠᱟ ᱜᱮ ᱴᱷᱤᱠ ᱚᱱᱠᱟ ᱜᱮ ᱟᱞᱟᱝ ᱦᱚᱸ ᱫᱟᱬᱟ ᱫᱟᱬᱟ ᱛᱮ ᱦᱟᱱᱟ ᱫᱩᱞᱟᱹᱲ ᱡᱟᱭᱜᱟ ᱞᱟᱝ ᱪᱟᱞᱟᱜᱼᱟ, ᱵᱩᱡᱷᱟᱹᱣ ᱠᱮᱜᱼᱟᱢ? ᱭᱟ, ᱪᱟᱞᱟᱣ ᱢᱟᱞᱟᱝ ᱪᱟᱞᱟᱜᱼᱟ, ᱤᱧ ᱪᱮᱫ ᱪᱷᱚᱵᱤ ᱛᱤᱧ ᱚᱰᱚᱠ ᱦᱤᱡᱩᱜᱼᱟ, ᱚᱱᱟ ᱜᱮᱛᱚᱧ ᱪᱤᱱᱛᱟᱹᱜ ᱠᱟᱱᱟ᱾ ᱚᱱᱟ ᱜᱮᱛᱚᱢ ᱪᱤᱱᱛᱟᱹᱜ ᱠᱟᱱᱟ᱾ ᱢᱟᱱᱮ ᱟᱢ ᱢᱟ ᱧᱮᱞ ᱢᱮᱥᱮ, ᱠᱷᱟᱹᱞᱤ ᱚᱲᱟᱜ ᱠᱷᱚᱱᱮᱢ ᱦᱤᱡᱩᱜᱼᱟ ᱱᱚᱰᱮ ᱜᱟᱰᱟ ᱜᱷᱟᱴ, ᱜᱟᱰᱟ ᱜᱷᱟᱴ ᱠᱷᱚᱱ ᱚᱲᱟᱜ ᱮᱢ ᱨᱩᱣᱟᱹᱲᱟ᱾ ᱟᱫᱚ ᱪᱮᱫ ᱚᱠᱟ ᱥᱮᱱ ᱵᱟᱠᱚ ᱪᱟᱞᱟᱣ ᱦᱚᱪᱚᱣᱟᱢ ᱛᱮ? ᱪᱟᱞᱟᱣ ᱫᱚᱠᱚ ᱪᱟᱞᱟᱣ ᱦᱚᱪᱚᱣᱟᱹᱧ ᱜᱮᱭᱟ, ᱟᱫᱚ ᱡᱟᱦᱟᱸᱭ ᱤᱫᱤ ᱠᱟᱛᱮ ᱠᱚ ᱪᱟᱞᱟᱣ ᱦᱚᱪᱚᱧᱟ, ᱮᱠᱞᱟ ᱫᱚ ᱵᱟᱝᱟ᱾ ᱧᱮᱞ ᱢᱮᱥᱮ, ᱱᱚᱰᱮ ᱧᱟᱯᱟᱢᱚᱜ ᱦᱚᱸ ᱩᱱᱤ ᱟᱹᱜᱩ ᱠᱟᱛᱮᱧ ᱦᱮᱡ ᱟᱠᱟᱱᱟ, ᱴᱚᱱᱤᱭᱟ ᱟᱹᱜᱩ ᱠᱟᱛᱮᱧ ᱦᱮᱡ ᱟᱠᱟᱱᱟ᱾ ᱚᱱᱟ ᱢᱟ ᱴᱷᱤᱠᱟᱹ ᱫᱟᱲᱮᱭᱟᱜ ᱠᱟᱱ ᱜᱤᱭᱟᱹᱧ ᱦᱤᱞᱤ, ᱟᱫᱚ ᱡᱩᱫᱤ ᱵᱟᱢ ᱟᱹᱜᱩ ᱛᱚᱨᱟᱭᱟ, ᱢᱮᱱᱠᱷᱟᱱ ᱟᱨᱦᱚᱸ ᱚᱲᱟᱜ ᱦᱚᱲ ᱠᱚ ᱰᱟᱣᱩᱴ ᱮᱢᱟᱱᱟ ᱠᱚ ᱥᱮ᱾ ᱴᱷᱤᱠ ᱜᱮᱭᱟ ᱦᱤᱞᱤ, ᱟᱞᱟᱝ ᱫᱚ ᱱᱚᱜᱼᱚᱭ ᱞᱟᱝ ᱛᱮᱦᱮᱧ ᱞᱟᱝ ᱧᱟᱯᱟᱢ ᱟᱠᱟᱱᱟ, ᱱᱤᱝᱠᱟᱹ ᱜᱮ ᱫᱤᱱ ᱦᱤᱞᱳᱜ ᱞᱟᱝ ᱧᱟᱯᱟᱢᱟ, ᱧᱟᱯᱟᱢᱟᱞᱟᱝ, ᱨᱟᱹᱥᱠᱟᱹᱭᱟᱞᱟᱝ ᱱᱚᱣᱟ ᱜᱟᱰᱟ ᱜᱷᱟᱴ ᱨᱮ, ᱵᱟᱥᱮ? ᱞᱟᱹᱭ ᱢᱮ ᱢᱟᱥᱮ, ᱪᱮᱫ ᱞᱮᱠᱟᱢ ᱞᱟᱹᱭ ᱜᱚᱫ ᱠᱮᱜᱼᱟ, ᱧᱟᱯᱟᱢ ᱟᱞᱟᱝ, ᱨᱟᱹᱥᱠᱟᱹᱭᱟᱞᱟᱝ? ᱤᱧ ᱠᱚᱫᱚ ᱵᱟᱝᱟ, ᱱᱚᱝᱠᱟ ᱫᱤᱱ ᱦᱤᱞᱳᱜ ᱨᱟᱹᱥᱠᱟᱹ ᱧᱟᱯᱟᱢ ᱠᱷᱟᱹᱛᱤᱨ ᱛᱮ ᱵᱟᱹᱧ ᱨᱚᱯᱚᱲᱚᱜ ᱠᱟᱱ ᱛᱟᱦᱮᱸ ᱫᱚ᱾ ᱟᱢ ᱯᱟᱨᱟ ᱤᱫᱤᱭᱤᱧᱟᱢ? ᱭᱟ, ᱦᱳᱭ, ᱤᱫᱤ ᱫᱚ ᱱᱟᱧ ᱤᱫᱤ ᱢᱮᱭᱟ᱾ ᱪᱮᱫᱟᱜ ᱩᱱᱟᱹᱜ ᱫᱚᱢ ᱟᱠᱟ ᱯᱟᱠᱟᱜ ᱠᱟᱱᱟ, ᱞᱟᱹᱭ ᱢᱮᱥᱮ? ᱭᱟ, ᱟᱞᱟᱝ ᱫᱚ ᱟᱞᱟᱝ ᱜᱮᱫᱚ ᱱᱤᱛᱚᱜ, ᱟᱨ ᱱᱤᱛᱚᱜ ᱧᱮᱞ ᱢᱮᱥᱮ, ᱟᱨ ᱩᱱᱤ ᱟᱢ ᱡᱟᱶᱟᱭ ᱦᱚᱸ ᱱᱤᱛᱚᱜ ᱫᱚ ᱚᱲᱟᱜ ᱨᱮᱫᱚ ᱵᱟᱹᱱᱩᱜ ᱟᱠᱟᱫᱮᱭᱟ᱾ ᱪᱮᱫ ᱱᱟᱦᱟᱜ ᱚᱱᱠᱟ ᱫᱚᱢ ᱯᱨᱚᱵᱞᱮᱢ ᱜᱚᱫᱚᱜ ᱠᱟᱱᱟ, ᱞᱟᱹᱭ ᱢᱮᱥᱮ? ᱟᱢ ᱡᱟᱶᱟᱭ ᱡᱩᱫᱤ ᱚᱲᱟᱜ ᱨᱮ ᱛᱟᱦᱮᱸ ᱠᱚᱜᱼᱟ, ᱢᱮᱱᱠᱷᱟᱱ ᱫᱚ ᱫᱩᱱᱤᱭᱟᱹ ᱦᱟᱱᱟ ᱱᱟᱣᱟ ᱠᱟᱛᱷᱟᱭ ᱞᱟᱹᱭᱟᱢ ᱠᱮᱭᱟ, ᱦᱟᱱᱟ ᱱᱟᱣᱟ ᱠᱟᱛᱷᱟᱭ ᱢᱮᱛᱟᱢ ᱠᱮᱭᱟ, ᱦᱟᱱᱟ ᱱᱟᱣᱟ ᱠᱟᱛᱷᱟ ᱟᱹᱜᱩ ᱦᱚᱪᱚ ᱠᱮᱢᱟᱭ, ᱫᱩᱱᱤᱭᱟᱹ ᱯᱨᱚᱵᱞᱮᱢ ᱦᱩᱭ ᱠᱚᱜᱼᱟ᱾ ᱢᱮᱱᱠᱷᱟᱱ ᱟᱢ ᱡᱟᱶᱟᱭ ᱢᱟ ᱵᱟᱹᱱᱩᱜ ᱟᱠᱟᱫᱮ, ᱪᱮᱫ ᱱᱟᱦᱟᱜ ᱚᱱᱠᱟ ᱫᱚᱢ ᱟᱹᱲᱤᱥᱚᱜ ᱜᱚᱫᱚᱜ ᱠᱟᱱᱟ, ᱞᱟᱹᱭ ᱢᱮᱥᱮ? ᱪᱮᱫ ᱦᱚᱸ ᱟᱹᱲᱤᱥ ᱫᱚ ᱵᱟᱹᱧ ᱟᱹᱲᱤᱥᱚᱜ ᱠᱟᱱᱟ, ᱵᱟᱰᱟᱭ ᱜᱮᱭᱟᱢ ᱤᱧ ᱫᱚ ᱟᱢ ᱵᱟᱠᱷᱟᱱ ᱵᱟᱹᱧ ᱛᱟᱦᱮᱸ ᱫᱟᱲᱮᱭᱟᱜ ᱠᱟᱱᱟ᱾ ᱟᱫᱚ ᱤᱫᱤ ᱞᱤᱧ ᱠᱷᱟᱱ ᱟᱢ ᱴᱷᱮᱱᱤᱧ ᱛᱟᱦᱮᱱᱟ ᱥᱮ ᱤᱧ ᱫᱚ ᱵᱟᱝᱟ, ᱤᱫᱤᱧ ᱢᱮ᱾ ᱤᱫᱤ ᱢᱤᱭᱟᱹᱧ ᱵᱟ? ᱦᱳᱭ᱾ ᱚ, ᱴᱷᱤᱠ ᱜᱮᱭᱟ, ᱩᱱᱟᱹᱜ ᱠᱟᱛᱷᱟ ᱵᱟᱝᱟ ᱵᱟᱰᱟᱭ ᱠᱮᱜᱼᱟᱢ᱾ ᱟᱫᱚ ᱪᱮᱫ ᱤᱧ ᱞᱟᱹᱭᱟ ᱢᱟᱥᱮ? ᱧᱮᱞ ᱢᱮ, ᱩᱱᱟᱹᱜ ᱥᱟᱺᱜᱤᱧ ᱠᱷᱚᱱᱤᱧ ᱦᱮᱡ ᱟᱠᱟᱱᱟ, ᱟᱫᱚ ᱱᱚᱣᱟ ᱜᱟᱰᱟ ᱫᱟᱜ ᱨᱮ ᱠᱟᱹᱴᱤᱡ ᱪᱷᱟᱯᱚᱞ ᱪᱷᱟᱯᱚᱞ ᱠᱟᱹᱴᱤᱡ ᱞᱟᱝ ᱠᱷᱮᱲᱚ ᱧᱚᱜ ᱠᱮᱭᱟ᱾ ᱚ ᱦᱚ, ᱪᱷᱟᱯᱚᱞ ᱪᱷᱟᱯᱚᱞ ᱫᱚᱞᱟᱝ ᱠᱷᱮᱲᱚᱭ ᱜᱮᱭᱟ᱾ ᱟᱢ ᱞᱟᱹᱭ ᱢᱮ ᱢᱟᱥᱮ, ᱤᱫᱤᱭᱤᱧᱟᱢ ᱥᱮ ᱵᱟᱝᱟ? ᱤᱫᱤᱧ ᱠᱷᱟᱱ ᱫᱚᱢ ᱦᱚᱸ, ᱵᱟᱠᱷᱟᱱ ᱫᱚ ᱵᱟᱝᱟ᱾ ᱚ ᱦᱚ, ᱤᱫᱤ ᱢᱮ ᱠᱷᱟᱱ ᱫᱚᱧ ᱦᱚᱸ ᱵᱟ᱾ ᱦᱚᱸ᱾ ᱦᱚᱸ, ᱴᱷᱤᱠ ᱜᱮᱭᱟ, ᱢᱟᱲᱟᱝ ᱞᱟᱝ ᱠᱷᱮᱲᱚ ᱢᱟᱲᱟᱝ ᱞᱮᱜᱮ, ᱤᱱᱟᱹ ᱯᱚᱨᱮ ᱪᱮᱫ ᱪᱤᱠᱟᱹᱜ ᱠᱟᱱᱟ ᱧᱮᱞ ᱦᱩᱭᱩᱜᱼᱟ᱾ ᱥᱟᱹᱨᱤ? ᱫᱮᱭᱟ ᱢᱟᱭᱟ, ᱥᱮᱴᱮᱨ ᱢᱟᱧ ᱥᱮᱴᱮᱨᱮᱱᱟ ᱚᱲᱟᱜ ᱢᱟ᱾ ᱭᱟ, ᱪᱮᱫ ᱠᱚ ᱱᱟᱜ ᱮ ᱞᱟᱹᱭ ᱜᱚᱫᱟ? ᱟᱹᱰᱤ ᱫᱩᱠᱩ ᱯᱩᱠᱩᱭᱮᱧ ᱵᱩᱡᱷᱟᱹᱣᱮᱫ ᱫᱚ᱾ ᱥᱟᱞᱟ ᱪᱮᱫ ᱞᱮᱠᱟᱭ ᱞᱟᱹᱭ ᱜᱚᱫᱟ, ᱪᱮᱫ ᱞᱮᱠᱟ ᱵᱟᱝᱟ? ᱚᱱᱟ ᱥᱟᱞᱟ ᱟᱹᱰᱤ ᱪᱤᱱᱛᱟᱹᱧ ᱵᱩᱡᱷᱟᱹᱣᱮᱫᱼᱟ᱾ ᱵᱟᱝᱟ, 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 ᱡᱟᱦᱟᱱᱟᱜ ᱜᱮ ᱪᱤᱠᱟᱹ ᱟᱠᱟᱱ, ᱢᱟᱨᱟᱝᱵᱟ ᱴᱷᱮᱱᱤᱧ ᱪᱟᱞᱟᱜᱼᱟ ᱟᱨ ᱡᱷᱚᱛᱚ ᱥᱟᱹᱨᱤ ᱠᱟᱛᱷᱟᱧ ᱞᱟᱹᱭᱟ᱾ ᱟᱨ ᱡᱩᱫᱤ ᱢᱟᱨᱟᱝᱵᱟ ᱴᱷᱮᱱ ᱮᱲᱮ ᱠᱟᱛᱷᱟᱧ ᱞᱟᱹᱭᱟ ᱢᱮᱱᱠᱷᱟᱱ ᱫᱚ, ᱩᱱᱤ ᱵᱩᱫᱽᱨᱟᱹ ᱵᱩᱰᱷᱤᱭᱟᱜ ᱧᱮᱞ ᱟᱠᱟᱫ ᱞᱤᱧ ᱫᱚ, ᱢᱤᱫ ᱛᱮᱜᱮ ᱜᱟᱰᱟ ᱫᱷᱟᱨᱮ ᱥᱮᱫ ᱞᱤᱧ ᱪᱟᱞᱟᱣ ᱟᱠᱟᱱᱟ᱾ ᱡᱩᱫᱤ ᱮᱲᱮ ᱠᱟᱛᱷᱟᱧ ᱞᱟᱹᱭᱟ ᱢᱮᱱᱠᱷᱟᱱ, ᱵᱩᱫᱽᱨᱟᱹ ᱵᱩᱰᱷᱤ ᱡᱩᱫᱤ ᱢᱟᱨᱟᱝᱵᱟ ᱡᱷᱚᱛᱚ ᱠᱟᱛᱷᱟᱭ ᱞᱟᱹᱭᱟ ᱢᱮᱱᱠᱷᱟᱱ, ᱥᱟᱞᱟ ᱤᱧ ᱫᱚᱠᱚ ᱯᱮᱴᱮᱨ ᱜᱚᱡᱤᱧᱟ ᱚᱸᱰᱮ ᱜᱮ᱾ ᱵᱟᱝᱟ, ᱵᱟᱝᱟ, ᱵᱟᱝᱟ᱾ ᱦᱚᱲ ᱠᱚ ᱧᱮᱞ ᱟᱠᱟᱫᱤᱧᱟ, ᱟᱨ ᱥᱟᱹᱨᱤ ᱠᱟᱛᱷᱟ ᱞᱟᱹᱭ ᱛᱮᱜᱮ ᱦᱩᱭᱩᱜ ᱛᱤᱧᱟ, ᱮᱲᱮ ᱠᱟᱛᱷᱟ ᱫᱚ ᱵᱟᱹᱧ ᱞᱟᱹᱭᱟ᱾ ᱦᱟᱯᱮ, ᱪᱟᱞᱟᱜ ᱟᱹᱧ ᱟᱨ ᱥᱟᱹᱨᱤ ᱠᱟᱛᱷᱟ ᱜᱤᱧ ᱞᱟᱹᱭᱟ, ᱤᱱᱟᱹ ᱠᱷᱟᱱ ᱫᱚ ᱥᱟᱲᱟ ᱤᱧ ᱞᱟᱹᱜᱤᱫ ᱦᱚᱸ ᱵᱮᱥ ᱟᱨ ᱟᱠᱚ ᱞᱟᱹᱜᱤᱫ ᱦᱚᱸ ᱵᱮᱥ᱾ ᱦᱟᱯᱮ, ᱪᱟᱞᱟᱣ ᱠᱟᱛᱮ ᱢᱟᱨᱟᱝᱵᱟᱧ ᱞᱟᱹᱭᱟᱭ ᱜᱮ᱾ ᱮ ᱢᱟᱨᱟᱝᱵᱟ, ᱢᱟᱨᱟᱝᱵᱟ, ᱫᱮᱞᱟ ᱥᱮ ᱱᱚᱛᱮ ᱩᱰᱩᱠ ᱦᱮᱡ ᱞᱮᱱ ᱵᱤᱱ᱾ ᱮ ᱵᱟᱹᱵᱩ, ᱚᱠᱚᱭᱮᱢ ᱦᱩᱨᱤᱭᱟ? ᱦᱮᱡ ᱮᱱᱟ ᱵᱟ᱾ ᱮ ᱢᱟᱨᱟᱝᱵᱟ, ᱠᱟᱛᱷᱟ ᱪᱮᱫ ᱪᱤᱠᱟᱹᱭᱮᱱᱟ ᱢᱟᱥᱮ ᱦᱳᱭ? ᱦᱮᱸ᱾ ᱠᱟᱛᱷᱟ ᱡᱚᱛᱚᱱᱟᱜ ᱠᱟᱛᱷᱟ ᱜᱚᱱᱰᱚᱜᱳᱞ ᱪᱟᱵᱟᱭᱮᱱᱟ᱾ ᱪᱮᱫ ᱪᱟᱵᱟᱭᱮᱱᱟ? ᱪᱮᱫ ᱪᱟᱵᱟᱭᱮᱱᱟ? ᱟᱹᱛᱩ ᱪᱟᱵᱟᱭᱮᱱᱟ᱾ ᱟᱹᱛᱩ ᱪᱟᱵᱟᱭᱮᱱᱟ? ᱟᱫᱚ ᱵᱟᱠᱷᱟᱱ᱾ ᱪᱮᱫ ᱟᱹᱛᱩᱭᱮᱱᱟ? ᱵᱟᱹᱵᱩ? ᱮ ᱜᱚ, ᱭᱟ, ᱚᱸᱰᱮ ᱚᱱᱮ ᱥᱟᱦᱟᱱ ᱵᱚᱡᱷᱟᱢ ᱫᱚᱦᱚ ᱞᱮᱫ ᱫᱚ, ᱯᱟᱞᱮ ᱚᱱᱟ ᱟᱹᱛᱩᱭᱮᱱᱟ ᱵᱟ? ᱦᱳᱭ, ᱯᱟᱪᱮ ᱚᱱᱟ ᱜᱮ᱾ ᱫᱤᱣᱲᱤ ᱰᱟᱢ ᱨᱮ ᱟᱲᱟᱜ ᱜᱮᱭᱟ ᱠᱚ ᱫᱟᱜ᱾ ᱮ ᱢᱟᱨᱟᱝᱵᱟ, ᱤᱧ ᱪᱮᱫ ᱤᱧ ᱞᱟᱹᱭᱮᱜᱼᱟ ᱟᱨ ᱟᱹᱵᱤᱱ ᱪᱮᱫ ᱵᱤᱱ ᱵᱩᱡᱷᱟᱹᱣᱮᱜᱼᱟ? ᱟᱹᱛᱩᱭᱮᱱᱟᱢ ᱞᱟᱹᱭ ᱫᱚ, ᱚᱱᱟ ᱜᱤᱧ ᱞᱟᱹᱭᱮᱜᱼᱟ ᱯᱟᱞᱮ, ᱢᱟᱱᱮ ᱟᱢ ᱢᱟᱨᱟᱝ ᱟᱭᱳ ᱚᱸᱰᱮ ᱥᱟᱦᱟᱱᱮ ᱫᱚᱦᱚ ᱞᱮᱫ ᱛᱟᱦᱮᱸᱫ ᱫᱚ, ᱚᱱᱟ ᱯᱟᱞᱮ ᱟᱹᱛᱩᱭᱮᱱᱟ᱾ ᱮ ᱢᱟᱨᱟᱝᱵᱟ, ᱚᱱᱟ ᱥᱟᱦᱟᱱ ᱠᱚ, ᱛᱟᱯᱚᱨᱮ ᱚᱱᱟ ᱞᱩᱜᱽᱲᱤ ᱠᱚ, ᱞᱟᱯᱚ ᱠᱚᱫᱚ ᱚᱠᱚᱭᱟᱜ ᱠᱚᱦᱚᱸ ᱵᱟᱝ ᱟᱹᱛᱩ ᱠᱟᱱᱟ᱾ ᱟᱫᱚ? ᱟᱫᱚ ᱪᱮᱫ ᱟᱹᱛᱩᱭᱮᱱᱟ ᱵᱟᱹᱵᱩ? ᱪᱮᱫ ᱟᱹᱛᱩᱭᱮᱱᱟ ᱵᱟ? ᱱᱚᱣᱟ ᱟᱹᱛᱩᱭᱮᱱᱟ, ᱟᱵᱚ ᱦᱤᱞᱤ ᱛᱟᱵᱚᱱ ᱟᱹᱛᱩᱭᱮᱱᱟ᱾ ᱢᱟᱱᱮ ᱫᱚ ᱟᱹᱵᱤᱱ ᱠᱤᱢᱤᱱ ᱛᱟᱹᱵᱤᱱ ᱟᱹᱛᱩᱭᱮᱱᱟ᱾ ᱢᱟᱱᱮ ᱟᱞᱮ ᱠᱚ ᱟᱹᱛᱩᱭᱮᱱᱟ? ᱦᱳᱭ᱾ ᱮ ᱵᱟᱹᱵᱩ, ᱭᱟ ᱪᱤᱠᱟᱹᱛᱮ? ᱪᱤᱠᱟᱹᱛᱮ ᱟᱹᱛᱩᱭᱮᱱᱟ? ᱵᱟᱹᱵᱤᱱ ᱵᱟᱰᱟᱭ ᱪᱤᱠᱟᱹ ᱛᱮᱠᱚ ᱟᱹᱛᱩᱜᱼᱟ? ᱟᱹᱛᱩᱭᱮᱱᱟ ᱜᱟᱰᱟ ᱫᱟᱜ ᱛᱮ᱾ ᱦᱮᱸ, ᱢᱟᱥᱮ, ᱟᱢ ᱫᱟᱫᱟ ᱦᱚᱸ ᱵᱟᱹᱪᱩᱜ ᱮᱭᱟ, ᱟᱢ ᱫᱟᱫᱟ ᱦᱚᱸ ᱵᱟᱦᱨᱮ ᱨᱮ᱾ ᱵᱟᱹᱦᱩ ᱮᱠᱞᱟ ᱨᱮ ᱚᱠᱟᱨᱮ ᱟᱹᱛᱩᱭᱮᱱᱟ ᱢᱟᱥᱮ? ᱛᱚᱵᱮ ᱟᱢ ᱫᱟᱫᱟ ᱦᱟᱸᱜ ᱠᱚᱢᱡᱩᱨᱤ ᱨᱚᱦᱚᱭ ᱞᱤᱧ ᱞᱟᱹᱜᱤᱫ᱾ ᱟᱫᱚ ᱪᱮᱫᱟᱜ ᱵᱟᱢ ᱚᱣᱟᱨ ᱞᱮᱫᱮᱭᱟ ᱵᱟᱹᱵᱩ ᱢᱟᱥᱮ? ᱡᱩᱫᱤᱢ ᱧᱮᱞ ᱞᱮᱫᱮᱭᱟ ᱟᱹᱛᱩ ᱠᱟᱱᱟ, ᱵᱟᱢ ᱚᱣᱟᱨ ᱞᱮᱫᱮᱭᱟ? ᱚᱣᱟᱨ ᱦᱚᱪᱚᱭᱮᱱᱟ ᱪᱮᱫ? ᱵᱟᱹᱧ ᱚᱣᱟᱨ ᱫᱟᱲᱮᱭᱟᱫᱮ ᱠᱷᱟᱹᱛᱤᱨ ᱯᱟᱞᱮ ᱱᱚᱰᱮ ᱟᱹᱵᱤᱱ ᱴᱷᱮᱱ ᱦᱮᱡ ᱟᱠᱟᱱᱟ᱾ ᱢᱟᱥᱮ᱾ ᱮ ᱵᱟᱹᱵᱩ, ᱛᱚᱵᱮ ᱛᱤᱱᱨᱮ ᱟᱹᱛᱩᱭᱮᱱᱟ? ᱛᱤᱱᱨᱮ ᱟᱹᱛᱩᱭᱮᱱᱟ? ᱟᱹᱛᱩ ᱫᱚ ᱡᱟᱹᱥᱛᱤ ᱫᱚ ᱵᱟᱝ ᱦᱩᱭ ᱠᱟᱱᱟ, ᱤᱱᱟᱹ 20 ᱢᱤᱱᱤᱴ ᱜᱟᱱ ᱜᱮ ᱦᱩᱭᱮᱱᱟ, ᱟᱹᱛᱩᱭᱮᱱᱟ᱾ ᱮ ᱵᱟᱹᱵᱩ, ᱭᱟ 20 ᱢᱤᱱᱤᱴ ᱦᱩᱭᱱᱟ, ᱟᱹᱛᱩᱭᱮᱱᱟ? ᱭᱟ ᱵᱟᱵᱟ, ᱵᱟᱵᱟ, ᱵᱟᱝᱟ, 20 ᱢᱤᱱᱤᱴ ᱫᱚ ᱵᱟᱝ, ᱮᱴᱟᱜ ᱤᱧ ᱞᱟᱹᱭ ᱠᱮᱜᱼᱟ᱾ ᱭᱟ ᱵᱟᱵᱟ, ᱨᱮ ᱵᱟᱵᱟ, 15 ᱜᱷᱚᱱᱴᱟ ᱦᱩᱭᱮᱱᱟ, ᱟᱹᱛᱩᱭᱮᱱᱟ᱾ 15 ᱜᱷᱚᱱᱴᱟ? ᱭᱟ 15 ᱜᱷᱚᱱᱴᱟ ᱠᱟᱱᱟ ᱦᱚᱞᱟ ᱨᱮ᱾ ᱮ ᱵᱟᱹᱵᱩ, ᱞᱟᱹᱭ ᱢᱮ ᱭᱟ, ᱛᱤᱱᱨᱮ ᱟᱹᱛᱩᱭᱮᱱᱟ? ᱭᱟ ᱵᱟᱵᱟ, ᱵᱟᱝᱟ, ᱦᱚᱞᱟ ᱨᱮᱫᱚ ᱵᱟᱝᱟ, ᱛᱮᱦᱮᱧ ᱨᱮᱜᱮ ᱟᱹᱛᱩᱭᱮᱱᱟ᱾ ᱭᱟ ᱦᱳ, ᱛᱮᱦᱮᱧ ᱨᱮᱫᱚ ᱟᱹᱛᱩᱭᱮᱱᱟ, ᱛᱤᱱᱨᱮ ᱟᱹᱛᱩᱭᱮᱱᱟ ᱞᱟᱹᱭ ᱢᱮ? ᱮ ᱵᱟᱵᱟ, 4 ᱜᱷᱚᱱᱴᱟ ᱦᱩᱭᱮᱱᱟ ᱟᱹᱛᱩ ᱠᱟᱱᱟ᱾ ᱮ ᱵᱟᱹᱵᱩ, ᱥᱟᱹᱨᱤ ᱠᱟᱛᱷᱟ ᱞᱟᱹᱭ ᱢᱮᱥᱮ, ᱟᱢ ᱪᱮᱫ ᱞᱟᱹᱭ ᱥᱟᱱᱟᱭᱮᱫ ᱢᱮᱭᱟ? ᱦᱟᱱᱟ ᱱᱟᱣᱟᱢ ᱞᱟᱹᱭ ᱟᱹᱞᱤᱧ ᱠᱟᱱ ᱫᱚ, ᱮᱲᱮᱭᱮᱫ ᱞᱤᱧᱟᱢ ᱥᱮ ᱥᱟᱹᱨᱤ ᱜᱮᱢ ᱞᱟᱹᱭ ᱟᱹᱞᱤᱧ ᱠᱟᱱᱟ? ᱭᱟ ᱵᱟᱵᱟ, ᱵᱟᱵᱟ, ᱵᱟᱝᱟ᱾ 3 ᱜᱷᱚᱱᱴᱟ ᱦᱩᱭᱱᱟ, 3 ᱜᱷᱚᱱᱴᱟ? ᱮ ᱵᱟᱵᱟ, 4 ᱜᱷᱚᱱᱴᱟ ᱦᱩᱭᱮᱱᱟ ᱟᱹᱛᱩ ᱠᱟᱱᱟ, ᱯᱟᱹᱛᱭᱟᱹᱣ ᱟᱹᱧ ᱵᱤᱱ ᱥᱮ ᱵᱟᱹᱵᱤᱱ ᱯᱟᱹᱛᱭᱟᱹᱣ ᱠᱟᱱᱟ? 4 ᱜᱷᱚᱱᱴᱟ ᱦᱩᱭᱱᱟ ᱟᱹᱛᱩᱭᱮᱱᱟ? ᱦᱳᱭ᱾ ᱮ ᱵᱟᱹᱵᱩ, ᱭᱟ ᱟᱫᱚ ᱚᱱᱟ ᱜᱟᱰᱟ ᱥᱩᱨ ᱠᱚᱨᱮ ᱫᱚ ᱚᱠᱚᱭ ᱦᱚᱸ ᱵᱟᱠᱚ ᱛᱟᱦᱮᱸ ᱠᱟᱱᱟ? ᱜᱟᱰᱟ ᱥᱩᱨ ᱨᱮᱫᱚ ᱚᱠᱚᱭ ᱠᱚ, ᱦᱳᱭ, ᱛᱟᱦᱮᱸ ᱞᱮᱱᱟ ᱠᱤᱱ ᱟᱹᱠᱤᱱ ᱵᱟᱨ ᱦᱚᱲ ᱟᱨ ᱤᱧ᱾ ᱵᱟᱨ ᱦᱚᱲ? ᱵᱟᱨ ᱦᱚᱲ ᱵᱤᱱ ᱛᱟᱦᱮᱸ ᱠᱟᱱ ᱨᱮᱦᱚᱸ ᱵᱟᱹᱵᱤᱱ ᱚᱣᱟᱨ ᱫᱟᱲᱮᱭᱟᱫᱮᱭᱟ? ᱭᱟ, ᱢᱟᱨᱟᱝᱵᱟ, ᱢᱟᱱᱮ ᱵᱟᱨ ᱦᱚᱲ ᱞᱤᱧ ᱛᱟᱦᱮᱸ ᱠᱟᱱ ᱨᱮᱦᱚᱸ ᱯᱟᱨᱟ ᱵᱟᱹᱞᱤᱧ ᱚᱣᱟᱨ ᱫᱟᱲᱮᱭᱟᱫᱮᱭᱟ᱾ ᱟᱹᱛᱩ ᱦᱚᱪᱚ ᱠᱮᱫᱮ ᱜᱮᱭᱟᱞᱤᱧ᱾ ᱚᱠᱚᱭ ᱟᱨ ᱢᱤᱫ ᱦᱚᱲ ᱚᱣᱟᱨ ᱨᱮ ᱪᱟᱞᱟᱣ ᱞᱮᱱ ᱫᱚ, ᱩᱱᱤ ᱦᱚᱸ ᱵᱟᱜᱣᱟᱱ ᱨᱮ ᱜᱚᱦᱚᱲ ᱧᱟᱢ ᱠᱮᱫᱮᱭᱟ᱾ ᱟᱫᱚ ᱵᱟᱱᱟ ᱦᱚᱲ ᱠᱤᱱ ᱟᱹᱛᱩᱭᱮᱱᱟ᱾ ᱟᱫᱚ ᱚᱱᱟ ᱯᱷᱟᱭᱟᱨ ᱜᱟᱹᱰᱤ ᱠᱚ ᱵᱟᱢ ᱯᱷᱳᱱᱟᱜ ᱠᱟᱱᱟ ᱪᱮᱫᱟᱜ? ᱟᱫᱚ ᱟᱨᱦᱚᱸ ᱫᱟᱹᱲ ᱠᱟᱛᱮ ᱟᱹᱞᱤᱧ ᱴᱷᱮᱱᱮᱢ ᱦᱮᱡ ᱟᱠᱟᱱᱟ᱾ ᱯᱷᱳᱱ ᱠᱚᱫᱚ ᱵᱟᱹᱱᱩᱜ ᱛᱟᱢᱟ? ᱮ, ᱛᱤᱨᱞᱟᱹ ᱢᱮᱥᱟ ᱯᱮ, ᱟᱫᱚ ᱩᱱᱤ ᱵᱟᱹᱦᱩ ᱥᱟᱶᱛᱮ ᱩᱱᱤ ᱦᱚᱸ ᱟᱹᱛᱩ ᱛᱚᱨᱟᱭᱮᱱᱟ᱾ ᱟᱹᱛᱩᱭᱮᱱ ᱵᱟᱠᱷᱟᱱ ᱠᱤ ᱵᱟᱱᱟ ᱦᱚᱲ᱾ ᱡᱚᱛᱚᱣᱟᱜ ᱪᱟᱵᱟᱭᱮᱱᱟ᱾ ᱡᱚᱛᱚᱣᱟᱜ ᱪᱟᱵᱟᱭᱮᱱᱟ? ᱦᱮᱸ, ᱡᱚᱛᱚᱣᱟᱜ ᱪᱟᱵᱟᱭᱮᱱᱟ᱾ ᱪᱮᱞᱮ ᱢᱟᱨᱟᱝᱵᱟ, ᱪᱮᱞᱮ? ᱱᱩᱭ ᱦᱚᱸ ᱟᱛᱮ ᱧᱮᱞ ᱟᱠᱟᱫ ᱠᱤᱱᱟ, ᱟᱹᱛᱩ ᱦᱩᱭᱮᱱᱟ ᱠᱤᱱ ᱯᱟᱨᱟ᱾ ᱮ ᱵᱟᱹᱵᱩ, ᱭᱟ, ᱩᱱ ᱢᱟᱨᱟᱝ ᱢᱟᱨᱟᱝ ᱦᱟᱨᱟ ᱡᱩᱣᱟᱹᱱ ᱠᱚᱲᱟ ᱛᱟᱦᱮᱸ ᱛᱩᱞᱩᱡ ᱵᱟᱯᱮ ᱟᱴᱠᱟᱣ ᱫᱟᱲᱮᱭᱟᱜ ᱠᱤᱱᱟ, ᱟᱹᱛᱩ ᱦᱚᱪᱚ ᱠᱮᱫ ᱠᱤᱱ ᱜᱮᱭᱟ ᱯᱮ᱾ ᱮ ᱠᱟᱠᱟ, ᱤᱧ ᱪᱟᱞᱟᱣ ᱵᱟᱲᱟ ᱛᱮᱜᱮ ᱠᱤᱱ ᱪᱟᱞᱟᱣᱮᱱ ᱫᱚ᱾ ᱟᱢ ᱪᱟᱞᱟᱣ ᱵᱟᱲᱟ ᱛᱮᱜᱮ ᱠᱤᱱ ᱪᱟᱞᱟᱣᱮᱱᱟ? ᱟᱫᱚ ᱚᱸᱰᱮ ᱥᱮᱴᱮᱨᱚᱜ ᱛᱮᱜᱮ ᱚᱸᱰᱮ ᱠᱤᱱ ᱪᱟᱞᱟᱣᱮᱱᱟ ᱩᱱᱠᱤᱱ ᱢᱟ᱾ ᱪᱮᱞᱮ ᱢᱟᱨᱟᱝᱵᱟ, ᱞᱟᱹᱭᱟᱢ ᱠᱟᱹᱱᱟᱹᱧ ᱥᱮ, ᱱᱩᱭ ᱩᱱᱟᱹᱜ ᱫᱟᱲᱮ ᱢᱟᱲᱮ, ᱱᱩᱭ ᱦᱤᱞᱤ ᱛᱟᱹᱠᱤᱱ ᱵᱟᱭ ᱴᱟᱦᱨᱟᱣ ᱫᱟᱲᱮᱭᱟᱜ ᱠᱟᱱᱟ, ᱤᱧ ᱫᱚ ᱪᱤᱠᱟᱹᱧ ᱴᱟᱦᱨᱟᱣ ᱠᱮᱠᱤᱱᱟ? ᱚᱱᱟ ᱤᱧ ᱪᱟᱞᱟᱣ ᱦᱚᱪᱚᱣᱟᱜ ᱠᱤᱱᱟ᱾ ᱮ ᱵᱟᱹᱵᱩ, ᱛᱟᱦᱞᱮ ᱢᱤᱫᱴᱟᱝ ᱵᱚ ᱠᱟᱹᱢᱤᱭᱟ, ᱡᱮᱛᱮ ᱵᱮᱲᱟ ᱱᱤᱛᱚᱜ ᱢᱟᱠᱤᱱ ᱟᱹᱛᱩ ᱦᱩᱭ ᱠᱟᱱᱟ᱾ ᱟᱹᱛᱩ? ᱟᱫᱚ ᱱᱩᱭ ᱵᱟᱹᱵᱩ ᱞᱟᱹᱭᱟ ᱯᱟᱲᱟ ᱠᱤᱱ ᱟᱹᱛᱩᱭᱮᱱ ᱫᱚ, ᱟᱨ ᱟᱢ ᱦᱚᱸᱢ ᱛᱟᱦᱮᱸ ᱠᱟᱱᱟ, ᱧᱮᱞ ᱠᱮᱫ ᱠᱤᱱ ᱫᱚ᱾ ᱯᱷᱳᱱ ᱩᱛᱟᱹᱨ ᱟᱠᱚ ᱢᱮ᱾ ᱦᱳᱭ, ᱯᱷᱳᱱ ᱟᱠᱚ ᱢᱮ, ᱯᱟᱸᱡᱟ ᱧᱟᱢ ᱠᱤᱱᱟ ᱠᱚ, ᱯᱷᱳᱱ ᱟᱠᱚ, ᱯᱷᱳᱱ ᱟᱠᱚ᱾ ᱟᱹᱛᱩᱭ ᱞᱟᱹᱭ ᱟᱯᱮ ᱠᱟᱱᱟ? ᱦᱳᱭ, ᱱᱩᱭ ᱵᱟᱹᱵᱩ ᱞᱟᱹᱭᱟ ᱯᱟᱲᱟ ᱟᱹᱛᱩᱭᱮᱱᱟ ᱠᱤᱱ ᱵᱟᱹᱦᱩ ᱛᱟᱹᱠᱤᱱ᱾ ᱟᱹᱛᱩ ᱫᱚ ᱵᱟᱝᱟ, ᱦᱚᱯᱚᱱ ᱵᱟ᱾ ᱟᱫᱚ? ᱩᱱᱤ ᱫᱚ ᱟᱨ ᱢᱤᱫᱴᱮᱱ ᱠᱚᱲᱟ ᱥᱟᱞᱟᱜ ᱟᱺᱜᱤᱨ ᱮᱱᱟ ᱵᱟᱹᱦᱩ ᱫᱚ᱾ ᱟᱺᱜᱤᱨ ᱮᱱᱟ? ᱦᱮᱸ, ᱵᱟᱹᱵᱩ᱾ ᱮ ᱠᱟᱠᱟ, ᱟᱹᱵᱤᱱ ᱫᱚ ᱪᱮᱫ ᱦᱚᱸ ᱵᱟᱹᱵᱤᱱ ᱵᱟᱲᱟᱭᱟ᱾ ᱟᱨ ᱢᱤᱫᱴᱮᱱ ᱠᱚᱲᱟ ᱤᱫᱤ ᱠᱟᱛᱮ ᱱᱩᱜᱼᱩ ᱱᱩᱭ ᱵᱮᱲᱜᱟ ᱜᱮ, ᱱᱩᱜᱼᱩ ᱱᱩᱭ ᱜᱮ ᱩᱱᱤ ᱫᱚ ᱧᱟᱯᱟᱢ ᱟᱠᱟᱫ ᱠᱤᱱᱟᱭ᱾ ᱵᱟᱹᱵᱩ, ᱟᱢ ᱜᱮᱢ ᱵᱤᱫᱟᱹᱭ ᱜᱚᱫ ᱠᱟᱜ ᱠᱤᱱᱟ, ᱦᱟᱲᱟᱢ ᱞᱟᱹᱭᱟ ᱟᱹᱛᱩ ᱠᱟᱱᱟ ᱵᱟᱹᱦᱩ ᱫᱚ ᱵᱟ? ᱦᱮᱸ? ᱭᱟ, ᱚᱠᱟ ᱥᱮᱫ ᱨᱮᱢ ᱩᱠᱩ ᱠᱟᱱᱟ? ᱜᱤᱫᱽᱨᱟᱹ ᱫᱚ? ᱚᱠᱟ ᱥᱮᱫ ᱨᱮᱢ ᱩᱠᱩ ᱵᱟᱲᱟᱜ ᱠᱟᱱᱟ ᱟᱢ? ᱥᱟᱹᱨᱤ ᱥᱟᱹᱨᱤ ᱞᱟᱹᱭ ᱢᱮ᱾ ᱱᱩᱭ ᱥᱟᱹᱨᱤ ᱧᱮᱞ ᱟᱠᱟᱫᱮᱭᱟ᱾ ᱱᱩᱜᱼᱩ ᱱᱩᱭ ᱜᱮ ᱚᱱᱟ ᱫᱟᱨᱮ ᱫᱟᱨᱮ ᱨᱮ ᱛᱟᱦᱮᱸ ᱠᱟᱱ ᱛᱟᱦᱮᱸ ᱫᱚ, ᱱᱩᱜᱼᱩ ᱱᱩᱭ ᱠᱟᱱ ᱜᱮᱭᱟ᱾ ᱵᱟᱝᱟ, ᱤᱧ ᱫᱚ ᱵᱟᱝ ᱠᱟᱱ ᱛᱟᱦᱮᱸᱫᱤᱧ᱾ ᱮᱭ, ᱵᱮᱥ ᱵᱮᱥ ᱛᱮ ᱞᱟᱹᱭ ᱢᱮ᱾ ᱱᱚᱣᱟ ᱫᱚᱛᱚ, ᱱᱚᱣᱟ ᱥᱩᱴ ᱜᱮ, ᱱᱚᱣᱟ ᱪᱤᱨᱟᱹ ᱪᱤᱨᱟᱹ ᱥᱩᱴ, ᱱᱚᱣᱟ ᱜᱮ ᱦᱚᱨᱚᱜ ᱟᱠᱟᱫ᱾ ᱮᱭ ᱵᱟᱹᱵᱩ, ᱟᱸᱡᱚᱢ ᱢᱮ᱾ ᱟᱢ ᱜᱮ ᱵᱟᱹᱦᱩ, ᱢᱟᱱᱮ ᱟᱢ ᱵᱟᱹᱦᱩ ᱫᱚᱢ ᱵᱤᱫᱟᱹᱭ ᱜᱚᱫ ᱠᱟᱱ ᱛᱮ ᱱᱚᱰᱮ ᱟᱹᱛᱩ ᱠᱷᱚᱱ ᱞᱟᱹᱭ ᱟᱹᱞᱤᱧ ᱠᱟᱱᱟ ᱵᱟ? ᱦᱮᱸ? ᱭᱟ, ᱱᱮᱛ ᱦᱩᱱᱟᱹᱝ ᱵᱷᱟᱲᱟᱢ ᱯᱮᱞᱟᱱ ᱦᱚᱪᱚ ᱠᱮᱫᱮᱭᱟ ᱵᱟ? ᱦᱮᱸ? ᱞᱟᱡᱟᱣ ᱥᱚᱨᱚᱢ ᱵᱟᱢ ᱵᱩᱡᱷᱟᱹᱣᱮᱫᱼᱟ? ᱱᱚᱰᱮ ᱦᱮᱡ ᱠᱟᱛᱮ ᱵᱟᱵᱟ, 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 ᱭᱟ, ᱥᱟᱹᱨᱤ ᱥᱟᱹᱨᱤ ᱛᱮᱢ ᱞᱟᱹᱭ ᱠᱮᱭᱟ ᱵᱟᱹᱦᱩ ᱫᱚ ᱟᱺᱜᱤᱨ ᱮᱱᱟ ᱢᱮᱱᱛᱮ᱾ ᱵᱟᱵᱟ, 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 ᱮ ᱢᱟᱨᱟᱝ ᱵᱟᱯᱮ᱾ ᱱᱚᱰᱮ ᱵᱚᱛᱚᱨ ᱦᱚᱪᱚᱭᱮᱫ ᱞᱤᱧᱟ, ᱦᱟᱱᱮ ᱭᱟ, ᱟᱢ ᱫᱚ ᱢᱮᱱᱟᱭᱟ ᱵᱟᱦᱨᱮ ᱨᱮ, ᱱᱚᱰᱮ ᱫᱚ ᱦᱟᱱᱟᱢ ᱪᱷᱩᱵᱤᱭᱟ ᱵᱟ, ᱦᱮᱸ? ᱪᱮᱫ ᱞᱤᱧ ᱞᱟᱹᱭᱟ ᱢᱟᱥᱮ ᱩᱱᱤ ᱫᱚ? ᱯᱟᱹᱛᱭᱟᱹᱣ ᱵᱤᱱ ᱥᱮ ᱟᱺᱜᱤᱨ᱾ ᱤᱧ ᱫᱚ ᱚᱲᱟᱜ ᱨᱤᱱᱤᱡ ᱜᱤᱫᱽᱨᱟᱹ ᱦᱩᱭ ᱠᱟᱛᱮ ᱱᱚᱝᱠᱟ ᱢᱮᱱᱟᱜ ᱞᱤᱧᱟ ᱥᱮ ᱵᱟ? ᱭᱟ, ᱢᱟᱥᱮ ᱡᱤᱣᱤ ᱛᱮᱢ ᱵᱷᱟᱲᱟᱢ ᱯᱮᱞᱟᱱ ᱦᱚᱪᱚ ᱠᱟᱹᱞᱤᱧ ᱫᱚ᱾ ᱵᱟᱝ, ᱟᱫᱚ ᱟᱺᱜᱤᱨ ᱦᱩᱭᱮᱱ ᱫᱚ᱾ ᱭᱟ, ᱟᱺᱜᱤᱨ ᱦᱩᱭᱮᱱᱟ ᱢᱮᱱᱛᱮ, ᱟᱫᱚ ᱢᱟᱱᱮ ᱟᱢ ᱥᱟᱹᱨᱤ ᱥᱟᱹᱨᱤ ᱫᱚ ᱵᱟᱢ ᱞᱟᱹᱭ ᱫᱟᱲᱮᱭᱟᱜ ᱞᱤᱧᱟ ᱵᱟ? ᱱᱚᱰᱮ ᱟᱹᱛᱩ ᱠᱟᱱᱟ ᱵᱟ? ᱭᱟ, ᱟᱹᱛᱩ ᱜᱮ ᱟᱺᱜᱤᱨ ᱫᱚ ᱵᱟᱝᱟ, ᱮᱴᱟᱜ ᱤᱧ ᱞᱟᱹᱭ ᱠᱮᱫᱟ᱾ ᱟᱡᱟᱜ ᱠᱟᱛᱷᱟ ᱛᱮᱜᱮ ᱟᱹᱛᱩ, ᱦᱳᱭ, ᱢᱟᱱᱮ ᱱᱩᱭ ᱜᱮᱵᱚ ᱫᱟᱞᱮ ᱠᱷᱟᱱ ᱤᱱᱟᱹ ᱠᱷᱟᱱ ᱜᱮ ᱵᱟᱹᱦᱩᱣᱟᱜ ᱠᱟᱛᱷᱟ ᱡᱚᱛᱚ ᱯᱟᱛᱟ ᱴᱷᱤᱠ ᱞᱟᱹᱭ ᱫᱟᱲᱮᱭᱟᱜᱼᱟ ᱱᱟᱦᱟᱜ᱾ ᱢᱟ, ᱢᱟ, ᱮ ᱵᱟᱹᱵᱩ, ᱢᱟᱥᱮ, ᱢᱟᱥᱮ, ᱥᱟᱵ ᱟᱹᱞᱤᱧ ᱢᱮ᱾ ᱦᱟᱯᱮ, ᱦᱟᱯᱮ ᱥᱮ᱾ ᱚᱠᱟᱱᱤᱡ ᱠᱚᱲᱟ ᱜᱤᱫᱽᱨᱟᱹ ᱥᱟᱞᱟᱜ ᱮᱢ ᱵᱷᱮᱡᱟ ᱟᱠᱟᱫᱮᱭᱟ? ᱢᱟᱥᱮ ᱞᱟᱹᱭ ᱢᱮᱥᱮ᱾ ᱦᱳᱭ, ᱡᱚᱛᱚ, ᱡᱚᱛᱚ᱾ ᱚᱠᱟᱱᱤᱡ ᱠᱚᱲᱟ ᱥᱟᱞᱟᱜ ᱮᱢ ᱟᱺᱜᱤᱨ ᱦᱚᱪᱚ ᱟᱠᱟᱫᱮᱭᱟ? ᱭᱟ, ᱤᱧ ᱫᱩᱧ ᱵᱟᱝ ᱠᱟᱱᱟ, ᱵᱷᱟᱹᱜᱤ ᱴᱷᱤᱠᱮᱢ ᱪᱤᱱᱦᱟᱹᱣ ᱠᱟᱫᱮᱭᱟ᱾ ᱵᱷᱟᱹᱜᱤ ᱴᱷᱤᱠᱤᱧ ᱪᱤᱱᱦᱟᱹᱣ ᱟᱠᱟᱫ ᱢᱮᱭᱟ᱾ ᱱᱚᱣᱟ ᱫᱚᱛᱚ ᱜᱮ, ᱱᱚᱣᱟ ᱜᱮᱢ ᱦᱚᱨᱚᱜ ᱟᱠᱟᱫᱟ᱾ ᱮ ᱵᱟᱹᱵᱩ, ᱥᱟᱹᱠᱷᱤ ᱢᱮᱱᱟᱜ ᱞᱮᱠᱷᱟᱱ ᱱᱩᱭ ᱫᱚ ᱵᱟᱭ ᱵᱩᱡᱽ ᱫᱟᱲᱮᱭᱟᱜᱼᱟ᱾ ᱵᱩᱡᱷᱟᱹᱣ ᱠᱮᱜᱼᱟᱢ? ᱟᱢ ᱫᱚ ᱵᱟᱦᱨᱮ ᱫᱤᱥᱚᱢ ᱠᱷᱚᱱ ᱦᱮᱡ ᱞᱮᱱᱠᱷᱟᱱ ᱟᱡ ᱵᱟᱯᱞᱟ ᱫᱚ ᱟᱢᱮᱢ ᱵᱩᱡᱷᱟᱹᱣᱟ, ᱵᱩᱡᱷᱟᱹᱣ ᱠᱮᱜᱼᱟᱢ? ᱟᱨ ᱢᱤᱫᱴᱟᱝ ᱵᱟᱹᱦᱩᱢ ᱟᱹᱜᱩ ᱟᱞᱮᱭᱟ᱾ ᱵᱟᱭ ᱟᱺᱜᱤᱨ ᱠᱟᱱ ᱫᱚ᱾ ᱵᱟᱭ ᱟᱺᱜᱤᱨ ᱫᱚ ᱪᱮᱫ ᱭᱟ, ᱩᱱᱤ ᱪᱮᱫ ᱞᱮᱠᱟ ᱫᱚ ᱩᱱᱤ, ᱟᱢ ᱫᱚ ᱦᱚᱲ ᱞᱮᱠᱟ ᱫᱚ ᱦᱟᱸᱜ᱾ ᱤᱧ ᱧᱮᱞ ᱟᱠᱟᱫ ᱢᱮᱭᱟ, ᱟᱢ ᱚᱸᱰᱮ ᱠᱷᱚᱱ ᱵᱷᱮᱡᱟ ᱠᱮᱫ ᱠᱤᱱ ᱛᱮ, ᱚᱱᱟ ᱫᱚᱠᱟᱱ ᱨᱮ ᱚᱸᱰᱮ ᱠᱤᱱ ᱛᱤᱸᱜᱩ ᱞᱮᱱ ᱛᱟᱦᱮᱸ, ᱫᱚᱠᱟᱱ ᱨᱤᱧ ᱛᱟᱦᱮᱸ ᱠᱟᱱ ᱫᱚ᱾ ᱮ ᱵᱟᱹᱵᱩ, ᱱᱮ ᱥᱟᱵ ᱢᱮᱥᱮ, ᱱᱩᱭ ᱫᱚ ᱵᱟᱭ ᱞᱟᱹᱭᱟ ᱱᱟᱜ᱾ No, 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 no.